ᱡᱚᱛᱚ ᱠᱚ ᱡᱤᱥᱩ ᱢᱟᱨᱟᱝ᱾ ᱥᱟᱱᱛᱷᱟᱞᱤ ᱛᱮ ᱵᱟᱭᱵᱮᱞ ᱠᱩᱭᱤᱡᱽ, ᱡᱮᱱᱮᱥᱤᱥ ᱯᱟᱨᱴ 2᱾ ᱯᱟᱹᱦᱤᱞ ᱯᱨᱚᱥᱱᱚ, ᱤᱥᱚᱨ ᱫᱚ ᱱᱚᱣᱟ ᱴᱷᱮᱱ ᱪᱮᱫ ᱪᱤᱱᱦᱟᱹᱭ ᱮᱢ ᱠᱮᱫᱟ ᱡᱮ ᱩᱱᱤ ᱫᱚ ᱟᱨ ᱛᱤᱥ ᱦᱚᱸ ᱫᱷᱟᱹᱨᱛᱤ ᱵᱟᱭ ᱱᱚᱥᱴᱚ ᱚᱪᱚᱭᱟ? ᱚᱯᱥᱚᱱ ᱮ, ᱟᱜ ᱨᱤᱢᱤᱞ ᱨᱮ᱾ ᱚᱯᱥᱚᱱ ᱵᱤ, ᱤᱯᱤᱞ ᱨᱤᱢᱤᱞ ᱨᱮ᱾ ᱚᱯᱥᱚᱱ ᱥᱤ, ᱪᱟᱸᱫᱚ ᱨᱤᱢᱤᱞ ᱨᱮ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱮ, ᱟᱜ ᱨᱤᱢᱤᱞ ᱨᱮ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 9 ᱵᱷᱟᱨᱥ 16 ᱨᱮ ᱚᱞ ᱟᱠᱟᱱᱟ᱾ ᱫᱚᱥᱟᱨ ᱯᱨᱚᱥᱱᱚ, ᱵᱟᱵᱮᱞ ᱨᱮᱭᱟᱜ ᱴᱟᱣᱟᱨ ᱨᱮ ᱦᱚᱲ ᱠᱚᱫᱚ ᱪᱮᱫ ᱠᱚ ᱠᱩᱨᱩᱢᱩᱴᱩᱭᱮᱫ ᱠᱟᱱ ᱛᱟᱦᱮᱸ ᱠᱟᱱᱟ? ᱚᱯᱥᱚᱱ ᱮ, ᱢᱤᱫᱴᱮᱡ ᱥᱚᱲᱚᱠ ᱵᱮᱱᱟᱣ᱾ ᱚᱯᱥᱚᱱ ᱵᱤ, ᱢᱤᱫᱴᱮᱡ ᱚᱲᱟᱜ ᱵᱮᱱᱟᱣ᱾ ᱚᱯᱥᱚᱱ ᱥᱤ, ᱢᱤᱫᱴᱮᱡ ᱵᱩᱨᱩᱡᱽ ᱵᱮᱱᱟᱣ᱾ ᱱᱚᱣᱟ ᱨᱮᱭᱟᱜ ᱥᱟᱹᱦᱤ ᱡᱚᱵᱟᱵ ᱫᱚ ᱠᱟᱱᱟ ᱚᱯᱥᱚᱱ ᱥᱤ, ᱢᱤᱫᱴᱮᱡ ᱵᱩᱨᱩᱡᱽ ᱵᱮᱱᱟᱣ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 11 ᱵᱷᱟᱨᱥ 4 ᱨᱮ ᱚᱞ ᱟᱠᱟᱱᱟ᱾ ᱤᱥᱚᱨ ᱫᱚ ᱢᱟᱱᱣᱟ ᱠᱚ ᱪᱮᱫ ᱞᱮᱠᱟ ᱫᱷᱟᱹᱨᱛᱤ ᱨᱮᱭ ᱯᱟᱥᱱᱟᱣ ᱠᱮᱫ ᱠᱚᱣᱟ? ᱚᱯᱥᱚᱱ ᱮ, ᱟᱛᱳ ᱜᱟᱲᱵᱟᱲᱟᱣ᱾ ᱚᱯᱥᱚᱱ ᱵᱤ, ᱯᱟᱹᱨᱥᱤ ᱜᱟᱲᱵᱟᱲᱟᱣ᱾ ᱚᱯᱥᱚᱱ ᱥᱤ, ᱡᱟᱹᱛ ᱜᱟᱲᱵᱟᱲᱟᱣ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱵᱤ, ᱯᱟᱹᱨᱥᱤ ᱜᱟᱲᱵᱟᱲᱟᱣ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 11 ᱵᱷᱟᱨᱥ 7 ᱨᱮ ᱚᱞ ᱟᱠᱟᱱᱟ᱾ ᱤᱥᱚᱨ ᱫᱚ ᱚᱠᱚᱭ ᱩᱨ ᱠᱷᱚᱱ ᱩᱰᱩᱠ ᱠᱟᱛᱮ ᱠᱟᱱᱟᱱ ᱪᱟᱞᱟᱜ ᱞᱟᱹᱜᱤᱫ ᱮ ᱦᱚᱦᱚᱣᱟᱫᱮᱭᱟ? ᱚᱯᱥᱚᱱ ᱮ, ᱟᱵᱨᱟᱦᱟᱢ᱾ ᱚᱯᱥᱚᱱ ᱵᱤ, ᱤᱥᱟᱦᱟᱠ᱾ ᱚᱯᱥᱚᱱ ᱥᱤ, ᱢᱚᱥᱮ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱮ, ᱟᱵᱨᱟᱢ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 12 ᱵᱷᱟᱨᱥ 1, 2 ᱟᱨ 3 ᱨᱮ ᱚᱞ ᱟᱠᱟᱱᱟ᱾ ᱟᱵᱨᱟᱢ ᱨᱮᱱ ᱵᱟᱹᱦᱩ ᱫᱚ ᱚᱠᱚᱭᱮ ᱛᱟᱦᱮᱸ ᱠᱟᱱᱟ? ᱚᱯᱥᱚᱱ ᱮ, ᱨᱩᱛᱷ᱾ ᱚᱯᱥᱚᱱ ᱵᱤ, ᱨᱮᱵᱮᱠᱟ᱾ ᱚᱯᱥᱚᱱ ᱥᱤ, ᱥᱟᱨᱟᱭ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱥᱤ, ᱥᱟᱨᱟᱭ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 11 ᱵᱷᱟᱨᱥ 29 ᱨᱮ ᱚᱞ ᱟᱠᱟᱱᱟ᱾ ᱟᱵᱨᱟᱦᱟᱢ ᱨᱮᱱ ᱠᱟᱹᱢᱤᱭᱤᱡ ᱫᱚ ᱚᱠᱚᱭᱮ ᱛᱟᱦᱮᱸ ᱠᱟᱱᱟ? ᱚᱯᱥᱚᱱ ᱮ, ᱥᱟᱨᱟ᱾ ᱚᱯᱥᱚᱱ ᱵᱤ, ᱦᱟᱜᱟᱨ᱾ ᱚᱯᱥᱚᱱ ᱥᱤ, ᱮᱥᱛᱮᱨ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱵᱤ, ᱦᱟᱜᱟᱨ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 16 ᱵᱷᱟᱨᱥ 1 ᱨᱮ ᱚᱞ ᱟᱠᱟᱱᱟ᱾ ᱥᱟᱨᱟ ᱫᱚ ᱪᱮᱫ ᱮ ᱦᱩᱫᱤᱥ ᱞᱮᱫᱟ ᱟᱵᱨᱟᱦᱟᱢ ᱞᱟᱹᱜᱤᱫ ᱜᱤᱫᱽᱨᱟᱹᱭ ᱧᱟᱢ ᱞᱟᱹᱜᱤᱫ ᱛᱮ? ᱚᱯᱥᱚᱱ ᱮ, ᱨᱟᱦᱟᱵ ᱥᱟᱶᱛᱮ ᱜᱤᱫᱽᱨᱟᱹ᱾ ᱚᱯᱥᱚᱱ ᱵᱤ, ᱫᱟᱵᱚᱨᱟ ᱥᱟᱶᱛᱮ ᱜᱤᱫᱽᱨᱟᱹ᱾ ᱚᱯᱥᱚᱱ ᱥᱤ, ᱦᱟᱜᱟᱨ ᱥᱟᱶᱛᱮ ᱜᱤᱫᱽᱨᱟᱹ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱥᱤ, ᱦᱟᱜᱟᱨ ᱥᱟᱶᱛᱮ ᱜᱤᱫᱽᱨᱟᱹ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 16 ᱵᱷᱟᱨᱥ 3 ᱨᱮ ᱚᱞ ᱟᱠᱟᱱᱟ᱾ ᱟᱵᱨᱟᱦᱟᱢ ᱨᱮᱱ ᱫᱚᱥᱟᱨ ᱦᱚᱯᱚᱱ ᱫᱚ ᱚᱠᱚᱭᱮ ᱛᱟᱦᱮᱸ ᱠᱟᱱᱟ? ᱚᱯᱥᱚᱱ ᱮ, ᱤᱥᱢᱟᱭᱤᱞ᱾ ᱚᱯᱥᱚᱱ ᱵᱤ, ᱤᱥᱟᱦᱟᱠ᱾ ᱚᱯᱥᱚᱱ ᱥᱤ, ᱡᱳᱥᱮᱯ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱵᱤ, ᱤᱥᱟᱦᱟᱠ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 21 ᱵᱷᱟᱨᱥ 2 ᱟᱨ 3 ᱨᱮ ᱚᱞ ᱟᱠᱟᱱᱟ᱾ ᱟᱵᱨᱟᱦᱟᱢ ᱫᱚ ᱚᱠᱚᱭ ᱥᱟᱶᱛᱮ ᱫᱚᱥᱟᱨ ᱦᱚᱯᱚᱱ ᱫᱚᱭ ᱧᱟᱢ ᱠᱮᱫᱮᱭᱟ? ᱚᱯᱥᱚᱱ ᱮ, ᱥᱟᱨᱟ᱾ ᱚᱯᱥᱚᱱ ᱵᱤ, ᱦᱟᱜᱟᱨ᱾ ᱚᱯᱥᱚᱱ ᱥᱤ, ᱮᱞᱤᱡᱟᱵᱮᱛ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱮ, ᱥᱟᱨᱟ᱾ ᱱᱚᱣᱟ ᱫᱚ ᱡᱮᱱᱮᱥᱤᱥ ᱯᱩᱛᱷᱤ ᱪᱮᱯᱴᱟᱨ 21 ᱵᱷᱟᱨᱥ 2 ᱟᱨ 3 ᱨᱮ ᱚᱞ ᱟᱠᱟᱱᱟ᱾ ᱦᱟᱜᱟᱨ ᱟᱨ ᱩᱱᱤ ᱨᱮᱱ ᱦᱚᱯᱚᱱ ᱫᱚ ᱚᱠᱟ ᱨᱮᱠᱤᱱ ᱪᱟᱞᱟᱣ ᱮᱱᱟ? ᱚᱯᱥᱚᱱ ᱮ, ᱜᱟᱡᱟᱲ ᱨᱮ᱾ ᱚᱯᱥᱚᱱ ᱵᱤ, ᱦᱟᱦᱟᱝᱠᱟᱨ ᱨᱮ᱾ ᱚᱯᱥᱚᱱ ᱥᱤ, ᱠᱷᱮᱛ ᱨᱮ᱾ ᱱᱚᱣᱟ ᱨᱮᱭᱟᱜ ᱥᱟᱹᱦᱤ ᱡᱚᱵᱟᱵ ᱫᱚ ᱦᱩᱭᱩᱜ ᱠᱟᱱᱟ ᱚᱯᱥᱚᱱ ᱵᱤ, ᱦᱟᱦᱟᱝᱠᱟᱨ ᱨᱮ᱾ ᱱᱚᱣᱟ ᱫᱚ ᱡᱮᱱᱮᱥᱤᱥ 21 ᱵᱷᱟᱨᱥ 14 ᱴᱩ 21 ᱨᱮ ᱚᱞ ᱟᱠᱟᱱᱟ᱾ Thank you for watching. God bless you all. ᱠᱚᱭᱡᱚᱝ ᱵᱤᱱᱛᱤ ᱵᱟᱠᱷᱨᱟ ᱠᱚᱱᱴᱮᱠᱴ ᱛᱟᱵᱚᱱ ᱯᱮ ᱟᱨ ᱟᱯᱮᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸ ᱤᱥᱚᱨᱟᱜ ᱠᱟᱛᱷᱟ ᱠᱚ ᱵᱟᱰᱟᱭ᱾ ᱡᱚᱛᱚ ᱠᱚ ᱡᱚᱦᱟᱨ᱾ ᱡᱤᱥᱩ ᱢᱟᱨᱟᱝ᱾